ᱮᱱᱟ ᱢᱟ, ᱱᱩᱠᱩ ᱫᱟᱹᱭ ᱛᱟᱠᱚ ᱫᱚ ᱮᱱᱟ ᱦᱤᱡᱩᱜ ᱟᱠᱚ ᱥᱮ ᱵᱟᱝᱟ? ᱮᱱᱟ ᱢᱟᱥᱮ ᱢᱮᱠᱚᱯ ᱟᱛᱮ ᱥᱚᱡᱽ ᱵᱚᱡᱽ ᱟᱛᱮ ᱤᱧ ᱫᱩᱲᱩᱵ ᱟᱠᱟᱱᱟ᱾ ᱮᱱᱟᱝ ᱠᱷᱚᱱ ᱟᱠᱚᱣᱟᱜ ᱫᱚ ᱥᱚᱡᱽ ᱜᱮ ᱵᱟᱝ ᱪᱟᱞᱟᱜ ᱠᱟᱱ ᱛᱟᱠᱚᱣᱟ᱾ ᱮᱱᱟ ᱢᱟᱹᱭ, ᱤᱧ ᱢᱟᱧ ᱥᱮᱴᱮᱨᱮᱱᱟ᱾ ᱢᱟᱥᱮ᱾ ᱮᱱᱟ ᱦᱟᱹᱱᱤ ᱢᱟᱹᱭ ᱫᱚ? ᱩᱱᱤ ᱦᱚᱸ ᱟᱹᱣᱨᱤ ᱥᱮᱴᱮᱨᱚᱜᱼᱟ, ᱟᱢ ᱢᱟ ᱫᱚᱢᱮᱢ ᱥᱮᱴᱮᱨᱮᱱ ᱜᱮ᱾ ᱮᱱᱟ ᱟᱫᱚ ᱛᱤᱨᱮ ᱥᱮᱴᱮᱨᱚᱜᱼᱟᱭ ᱢᱟᱥᱮ, ᱵᱮᱲᱟ ᱢᱟ ᱪᱟᱞᱟᱜ ᱠᱟᱱ ᱫᱚ᱾ ᱟᱫᱚ ᱦᱟᱴ ᱛᱤᱨᱮ ᱵᱚ ᱪᱟᱞᱟᱜᱼᱟ ᱢᱟᱥᱮ? ᱟᱫᱚ ᱞᱟᱜᱮ ᱵᱚ ᱪᱟᱞᱟᱜᱼᱟ, ᱢᱟᱲᱟᱝ ᱛᱮ ᱡᱚᱛᱚ ᱵᱚᱱ ᱦᱟᱴ ᱪᱟᱵᱟᱭᱟ᱾ ᱟᱫᱚ ᱧᱮᱞ ᱢᱮᱥᱮ, ᱮᱱᱟᱧ ᱥᱮᱴᱮᱨᱮᱱᱟ, ᱟᱞᱚᱵᱤᱱ ᱚᱱᱠᱟ, ᱮᱱᱟᱧ ᱥᱮᱴᱮᱨᱮᱱᱟ᱾ ᱮᱱᱟ ᱫᱟᱹᱭ᱾ ᱮᱱᱟ ᱟᱫᱚ ᱵᱤᱲᱥᱩ ᱧᱚᱜ ᱫᱚ ᱵᱟᱢ ᱥᱚᱡᱽ ᱫᱟᱲᱮᱭᱟᱜ ᱠᱟᱱᱟ ᱵᱟᱝ? ᱮᱱᱟ ᱛᱮᱦᱮᱧ ᱫᱚ ᱢᱤᱪᱤᱝ ᱢᱤᱪᱤᱝ ᱵᱚᱱ ᱵᱟᱸᱫᱮ ᱟᱠᱟᱱᱟ᱾ ᱪᱮᱫ ᱮᱢ ᱠᱚᱭᱚᱜᱮᱜᱼᱟ? ᱪᱮᱫ? ᱵᱚᱦᱚᱜ ᱢᱟ ᱠᱷᱟᱱ ᱮᱴᱟᱜ ᱜᱮ ᱧᱮᱞ ᱠᱮᱫ ᱛᱟᱭ᱾ ᱤᱱᱟ᱾ ᱯᱩᱨᱟᱹ ᱦᱤᱨᱳᱭᱤᱱ ᱞᱮᱠᱟ ᱥᱟᱡᱟᱣ ᱠᱟᱱᱟ ᱵᱟᱝ? ᱮᱱᱟ ᱱᱚᱜᱼᱚᱭ ᱢᱟᱞᱟ ᱠᱚ ᱧᱮᱞ ᱛᱤᱧ᱾ ᱤᱱᱟ᱾ ᱢᱟᱞᱟ ᱠᱚ ᱠᱚᱭᱚᱜᱟᱜ ᱛᱟᱭ᱾ ᱢᱤᱪᱤᱝ ᱥᱮ᱾ ᱤᱱᱟ᱾ ᱯᱩᱨᱟᱹ ᱢᱤᱪᱤᱝ ᱟᱠᱟᱫ᱾ ᱛᱤᱱᱟᱹᱜ ᱰᱷᱮᱨ ᱢᱟᱞᱟ ᱠᱚ ᱟᱨ ᱱᱚᱣᱟ ᱠᱚ, ᱩᱵ ᱠᱚ, ᱛᱟᱯᱚᱨᱮ ᱟᱨᱦᱚᱸ ᱱᱚᱣᱟ ᱯᱟᱜᱽᱨᱟ ᱠᱚ᱾ ᱵᱟᱹᱞᱯᱩᱲ ᱠᱚ, ᱯᱟᱜᱽᱨᱟ ᱠᱚ, ᱦᱮᱸ᱾ ᱮᱱᱟᱢ ᱦᱟᱴᱟ ᱥᱮ ᱟᱢ ᱜᱮᱠᱚ ᱠᱚᱭᱚᱜ ᱢᱮᱭᱟ᱾ ᱦᱮᱸ᱾ ᱮᱱᱟ ᱡᱷᱚᱛᱚ ᱠᱚ ᱦᱟᱴ ᱵᱩᱡᱷᱟᱹᱣ ᱦᱚᱪᱚ ᱠᱚᱣᱟ ᱱᱟ᱾ ᱮᱱᱟ ᱪᱮᱫ ᱤᱧ ᱞᱟᱹᱭᱮᱜᱼᱟ, ᱦᱮᱸ? ᱪᱮᱫ? ᱞᱟᱹᱭ ᱠᱟᱣᱫᱮᱭᱟ ᱵᱤᱱ ᱩᱱᱤ ᱤᱭᱟᱹ? ᱚᱠᱚᱭ? ᱟᱵᱚ? ᱚᱠᱚᱭ ᱱᱟ? ᱚᱠᱚᱭ? ᱴᱷᱩᱢᱯᱩ? ᱴᱷᱩᱢᱯᱩ ᱫᱚ ᱵᱟᱝᱟ᱾ ᱟᱫᱚ? ᱴᱷᱩᱢᱯᱩᱣᱟᱜ ᱚᱴᱳ ᱛᱮᱢ ᱪᱟᱞᱟᱜᱼᱟ ᱵᱟ? ᱟᱫᱚ ᱚᱠᱚᱭᱟᱜ ᱚᱴᱳ ᱛᱮᱢ ᱪᱟᱞᱟᱜᱼᱟ ᱵᱟ? ᱮᱱᱟ ᱟᱢ ᱜᱮᱢ ᱞᱟᱹᱭᱮᱫ ᱛᱟᱦᱮᱸᱫ ᱫᱚ, ᱤᱭᱟᱹᱢ ᱯᱷᱳᱱ ᱠᱟᱣᱫᱮᱭᱟ᱾ ᱚᱠᱚᱭ? ᱵᱮᱲᱜᱮ? ᱦᱳᱭ᱾ ᱮᱱᱟ ᱯᱷᱳᱱ ᱟᱫᱮ ᱛᱟᱦᱮᱸ ᱫᱚ, ᱤᱧ ᱫᱚ ᱦᱤᱡᱩᱜ ᱮ ᱞᱟᱹᱭ ᱞᱮᱜᱼᱟ᱾ ᱦᱮᱸ᱾ ᱟᱫᱚ ᱦᱤᱡᱩᱜᱼᱟ ᱥᱮ ᱵᱟᱝᱟ ᱛᱟ? ᱮᱱᱟ ᱦᱳᱭ, ᱩᱱᱤ ᱦᱚᱸ ᱚᱠᱟᱭ ᱟᱢ ᱞᱟᱹᱭ ᱠᱟᱣᱫᱮᱭᱟᱢ, ᱟᱞᱮ ᱫᱚ ᱠᱟᱨ ᱛᱮᱞᱮ ᱥᱮᱱᱚᱜᱼᱟ᱾ ᱠᱟᱨ ᱛᱮ? ᱦᱮᱸ? ᱤᱧ ᱢᱟᱧ ᱞᱟᱹᱭᱟᱫ ᱫᱮᱭᱟ, ᱢᱚᱴᱚᱨ ᱥᱟᱭᱠᱮᱞ᱾ ᱮᱱᱟ ᱱᱩᱭ ᱥᱮᱴᱮᱨᱮᱱᱟ᱾ ᱦᱟᱹᱱᱤ᱾ ᱨᱮᱰᱤ ᱮᱱᱟᱞᱮ᱾ ᱮ, ᱵᱟᱲᱜᱮ, ᱟᱢ ᱫᱚ ᱥᱮᱴᱮᱨ ᱩᱛᱟᱹᱨ ᱮᱱᱟᱢ᱾ ᱦᱤᱞᱤ, ᱟᱹᱰᱤ ᱠᱚᱲᱟᱢ ᱧᱮᱞᱚᱜ ᱠᱟᱱᱟ᱾ ᱱᱩᱭ ᱠᱷᱚᱱ ᱫᱚ ᱟᱞᱚᱢ ᱦᱤᱡᱩᱜᱼᱟ᱾ ᱩᱱᱤ ᱴᱷᱮᱱ ᱜᱮ ᱢᱮᱫ ᱰᱷᱟᱝᱚᱜ ᱠᱟᱱ ᱛᱟᱭᱟ, ᱟᱹᱞᱤᱧ ᱴᱷᱮᱱ ᱫᱚ ᱵᱟᱝ᱾ ᱛᱮᱦᱮᱧ ᱫᱚ ᱟᱢ ᱦᱚᱸ ᱢᱤᱪᱤᱝ ᱵᱟ᱾ ᱢᱤᱪᱤᱝ ᱨᱚᱯᱚᱲ ᱚᱱᱮ WhatsApp ᱛᱮ ᱯᱷᱳᱴᱳᱧ ᱵᱷᱮᱡᱟ ᱢᱮ ᱛᱟᱦᱮᱸᱫ ᱫᱚ᱾ ᱚᱱᱠᱟᱱᱟᱜ ᱯᱩᱨᱟᱹ ᱯᱩᱨᱟᱹ ᱟᱵᱚ ᱯᱩᱨᱟᱹ ᱠᱚᱲᱟ᱾ ᱯᱷᱳᱴᱳᱧ ᱵᱷᱮᱡᱟ ᱟᱫᱮ ᱛᱟᱦᱮᱸᱫ WhatsApp ᱛᱮ᱾ ᱟᱵᱚ ᱥᱟᱞᱟᱜ ᱛᱮ᱾ ᱮᱭᱟ, ᱤᱧ ᱯᱩᱨᱟᱹ, ᱤᱧ ᱦᱤᱞᱤ ᱛᱟᱠᱚ ᱥᱟᱞᱟᱜ ᱤᱧ ᱪᱟᱞᱟᱜᱼᱟ᱾ ᱪᱮᱫ ᱤᱧ ᱞᱟᱹᱭᱮᱜᱼᱟ, ᱦᱮᱸ? ᱜᱟᱹᱰᱤ ᱨᱮ ᱵᱮᱜᱽ ᱮᱢ ᱫᱚᱦᱚ ᱠᱟᱜᱼᱟ ᱥᱮ? ᱦᱚᱸ, ᱡᱷᱚᱛᱚ ᱤᱧ ᱨᱮᱰᱤ ᱠᱟᱜ᱾ ᱡᱷᱚᱛᱚᱱᱟᱜ ᱢᱮᱱᱟᱜᱼᱟ᱾ ᱟᱨ ᱪᱮᱫ? ᱪᱮᱫ ᱞᱮ ᱞᱟᱹᱭᱟ? ᱯᱩᱭᱥᱟᱹ ᱫᱚ ᱦᱟᱸᱜ ᱵᱟᱞᱮ ᱮᱢᱟᱢᱟ᱾ ᱭᱟ, ᱯᱩᱭᱥᱟᱹ ᱫᱚ ᱟᱞᱚᱯᱮ ᱚᱱᱟ ᱫᱚ ᱢᱟᱲᱟᱝ ᱨᱮᱞᱮ ᱞᱟᱹᱭ ᱤᱧ ᱢᱟ ᱤᱧᱟᱹᱜ ᱜᱟᱹᱰᱤ ᱛᱮ ᱤᱫᱤ ᱯᱮᱭᱟ᱾ ᱟᱢ ᱫᱚ ᱪᱮᱫ ᱢᱟᱥᱮ, ᱟᱢ ᱫᱚ ᱱᱚᱜᱼᱚᱭ ᱦᱟᱸᱜ ᱥᱟᱠᱨᱟᱛ ᱦᱟᱴᱮᱢ ᱤᱫᱤᱭᱮᱫ ᱞᱮᱭᱟ᱾ ᱦᱮᱸ᱾ ᱟᱫᱚ ᱦᱟᱸᱜ, ᱟᱫᱚ ᱥᱟᱠᱨᱟᱛ ᱵᱷᱳᱨ ᱫᱚ ᱟᱢ ᱫᱚ ᱱᱤᱭᱟᱹ ᱠᱚᱨᱮ ᱜᱮᱢ ᱡᱚᱢᱟᱢ ᱧᱩᱭᱟ᱾ ᱦᱳᱭ᱾ ᱚᱱᱟ ᱫᱚ ᱯᱷᱤᱨᱤ ᱜᱮᱭᱟ᱾ ᱯᱩᱨᱟᱹ ᱯᱷᱤᱨᱤ ᱛᱮ᱾ ᱚᱱᱟ ᱠᱷᱟᱹᱛᱤᱨ ᱥᱩᱱᱩᱢ ᱫᱩᱞ ᱯᱩᱭᱥᱟᱹ ᱠᱚᱫᱚ ᱵᱟᱞᱮ ᱢᱟᱱᱮ ᱪᱮᱫ ᱚᱥᱩᱵᱤᱫᱷᱟ ᱜᱮ ᱵᱟᱹᱱᱩᱜᱼᱟ᱾ ᱵᱟᱝ᱾ ᱟᱫᱚ ᱡᱤᱱᱤᱥ ᱠᱚ ᱰᱷᱮᱨ ᱧᱚᱜ ᱞᱮ ᱟᱹᱜᱩᱭᱟ ᱥᱮ, ᱟᱨ ᱥᱟᱭᱠᱮᱞ ᱠᱚᱛᱮᱢ ᱪᱟᱞᱟᱜᱼᱟ, ᱞᱟᱡᱟᱣ ᱵᱟᱢ ᱵᱩᱡᱷᱟᱹᱣᱟ᱾ ᱟᱨ ᱱᱚᱝᱠᱟ ᱥᱟᱡᱟᱣ ᱟᱛᱮ᱾ ᱟᱫᱚ ᱛᱟᱲᱟᱢ ᱛᱟᱲᱟᱢ ᱛᱮᱢ ᱪᱟᱞᱟᱜᱼᱟ ᱵᱟᱪᱮ, ᱦᱮᱸ? ᱪᱚᱞᱚ, ᱛᱤᱱᱟᱹᱜ ᱦᱚᱲ ᱪᱚᱞᱚ ᱵᱚᱱ, ᱪᱚᱞᱚ, ᱪᱚᱞᱚ, ᱪᱚᱞᱚ᱾ ᱮ, ᱫᱮ ᱞᱚᱜᱚᱱ, ᱦᱮᱸ? ᱦᱮᱸ, ᱪᱚᱞᱚ, ᱫᱮ, ᱪᱚᱞᱚ᱾ ᱫᱮ, ᱫᱮ, ᱯᱟᱲᱮ ᱜᱟᱹᱰᱤ ᱛᱮ᱾ ᱪᱚᱞᱚ, ᱞᱚᱜᱚᱱ᱾ ᱮ, ᱦᱮᱸ᱾ ᱫᱮ, ᱫᱮ, ᱞᱚᱜᱚᱱ, ᱞᱚᱜᱚᱱ᱾ ᱱᱚᱣᱟ ᱜᱟᱹᱰᱤ ᱛᱮᱵᱚᱱ ᱪᱟᱞᱟᱜᱼᱟ᱾ ᱟᱸᱡᱚᱢ ᱢᱮ᱾ ᱱᱚᱰᱮ ᱵᱚᱱ ᱨᱚᱯᱚᱲ ᱞᱮᱱ ᱜᱮ᱾ ᱪᱮᱫ ᱠᱟᱛᱷᱟ? ᱵᱟᱹᱰᱜᱟᱹᱡ, ᱤᱧ ᱫᱚ ᱱᱟ ᱢᱟᱲᱟᱝ ᱨᱤᱧ ᱫᱩᱲᱩᱵ᱾ ᱦᱮᱸ? ᱤᱧ ᱫᱚ ᱢᱟᱲᱟᱝ ᱨᱤᱧ ᱢᱟᱲᱟᱝ ᱨᱮ ᱫᱩᱲᱩᱵ ᱮᱱᱟ᱾ ᱢᱟᱱᱮ ᱟᱫᱚ ᱟᱡ ᱴᱷᱮᱱ ᱦᱚᱵᱚᱨᱚᱜᱼᱟ ᱥᱮ? ᱤᱧ ᱥᱩᱨ ᱨᱮ᱾ ᱵᱟᱝᱟ, ᱟᱢ ᱫᱚ ᱦᱟᱱᱟ ᱰᱟᱭᱵᱚᱨ ᱥᱮᱱ ᱨᱮ, ᱦᱮᱸ᱾ ᱤᱧ ᱫᱚ ᱟᱢᱟᱜ ᱞᱮᱸᱜᱟ ᱥᱮᱱ ᱨᱮ᱾ ᱱᱟᱣᱟ ᱯᱟᱦᱴᱟ ᱨᱮ ᱥᱤᱴ ᱢᱮᱱᱟᱜ ᱫᱚ᱾ ᱤᱱᱟᱹ ᱠᱷᱟᱡ ᱥᱩᱨ ᱥᱩᱯᱩᱨ ᱡᱟᱦᱟᱱᱟᱜ ᱚᱥᱩᱵᱤᱫᱷᱟ ᱠᱚᱧ ᱞᱟᱹᱭ ᱫᱟᱲᱮᱭᱟᱢᱟ᱾ ᱮ ᱵᱟᱹᱰᱜᱟᱹᱡ, ᱟᱡᱟᱜ ᱚᱥᱩᱵᱤᱫᱷᱟ ᱜᱮ ᱞᱟᱹᱭᱟ, ᱟᱞᱟᱝᱟᱜ ᱫᱚ ᱱᱟ᱾ ᱱᱟ, ᱟᱹᱵᱤᱱ ᱫᱚ ᱯᱟᱹᱪᱷᱞᱟᱹ ᱥᱤᱴ ᱨᱮ ᱫᱩᱲᱩᱵ ᱵᱤᱱ᱾ ᱮᱞᱤ, ᱫᱩᱲᱩᱵ ᱦᱚᱪᱚ ᱟᱹᱵᱤᱱ᱾ ᱟᱫᱚ ᱱᱩᱭ ᱫᱚ ᱢᱟᱨᱟᱝ ᱛᱚ᱾ ᱟᱫᱚ ᱡᱩᱫᱤ ᱟᱵᱚ ᱡᱚᱛᱚ ᱦᱚᱲ ᱯᱟᱹᱪᱷᱞᱟᱹ ᱥᱤᱴ ᱨᱮᱵᱚᱱ ᱫᱩᱲᱩᱵᱼᱟ, ᱦᱮᱸ? ᱡᱩᱫᱤ ᱡᱚᱛᱚ ᱦᱚᱲ ᱯᱟᱹᱪᱷᱞᱟᱹ ᱥᱤᱴ ᱨᱮᱵᱚᱱ ᱫᱩᱲᱩᱵᱼᱟ, ᱢᱟᱲᱟᱝ ᱯᱷᱟᱸᱠᱟᱜᱼᱟ, ᱱᱩᱭ ᱦᱟᱱᱛᱮ ᱱᱟᱛᱮ ᱞᱟᱜᱟ ᱜᱚᱫ ᱠᱟᱜᱼᱟᱭ᱾ ᱤᱧ ᱫᱩᱲᱩᱵᱼᱟ ᱱᱟ᱾ ᱟᱢ ᱫᱚ ᱱᱟ ᱵᱟᱝᱟ, ᱟᱢ ᱫᱚ ᱛᱟᱭᱚᱢ ᱨᱮᱜᱮ ᱫᱩᱲᱩᱵ᱾ ᱢᱟᱨᱟᱝ ᱫᱟᱹᱭ ᱦᱚᱪᱚ ᱱᱟ, ᱚᱸᱰᱮ ᱤᱧ ᱢᱤᱫᱴᱟᱝ ᱦᱚᱨᱤᱧ ᱩᱫᱩᱜ ᱤᱫᱤᱭᱟᱭᱟ, ᱤᱧᱤᱧ ᱧᱮᱞ ᱠᱟᱜᱼᱟ᱾ ᱧᱮᱞ ᱠᱟᱜᱼᱟ᱾ ᱤᱧ ᱧᱮᱞ ᱠᱟᱜᱼᱟ᱾ ᱦᱚᱸ, ᱢᱟ, ᱚᱠᱚᱭ ᱯᱮ ᱫᱩᱲᱩᱵᱼᱟ? ᱥᱮᱫᱟᱭ ᱨᱮ ᱠᱚ ᱪᱟᱞᱟᱣ ᱞᱮᱱ᱾ ᱤᱧᱤᱧ ᱫᱩᱲᱩᱵᱼᱟ᱾ ᱮᱞᱤ, ᱦᱟᱱᱟ ᱫᱷᱟᱨᱮ ᱵᱤᱱ᱾ ᱪᱮᱫ ᱦᱩᱭᱱᱟ ᱯᱮ? ᱦᱮᱸ, ᱦᱩᱭᱱᱟ, ᱪᱚᱞᱚ, ᱪᱚᱞᱚ᱾ ᱤᱧ ᱱᱟ, ᱚᱱᱠᱟ ᱫᱚ ᱵᱟᱠᱚ ᱫᱩᱲᱩᱵ ᱠᱟᱱᱟ, ᱥᱟᱭᱠᱮᱞ ᱫᱩᱲᱩᱵ ᱠᱟᱱᱟ᱾ ᱚᱱᱟ ᱫᱚ ᱪᱤᱞᱤ ᱥᱟᱭᱠᱮᱞ ᱨᱮᱢ ᱫᱩᱲᱩᱵ ᱠᱟᱱᱟ? ᱚᱠᱚᱭ ᱱᱟᱭ ᱰᱚᱵᱚᱞ ᱠᱟᱜ ᱢᱮᱭᱟ? ᱮᱱᱟ ᱠᱩᱲᱤ ᱫᱚ ᱱᱚᱝᱠᱟ ᱢᱤᱫ ᱫᱷᱟᱨᱮ ᱡᱟᱸᱜᱟ ᱠᱟᱛᱮ ᱠᱚ ᱫᱩᱲᱩᱵ ᱠᱟᱱᱟ᱾ ᱢᱟᱲᱟᱝ ᱨᱮᱢ ᱫᱩᱲᱩᱵ ᱮᱫᱟ᱾ ᱟᱹᱪᱩᱨᱚᱜ ᱢᱮ, ᱫᱩᱲᱩᱵ ᱟᱹᱪᱩᱨᱚᱜ ᱢᱮ ᱞᱚᱜᱚᱱ᱾ ᱫᱩᱲᱩᱵ ᱟᱠᱟᱱ᱾ ᱚᱠᱟᱨᱮ ᱪᱤᱠᱟᱹᱭᱮᱱᱟ? ᱱᱚᱜᱼᱚᱭ ᱱᱟᱧ ᱫᱩᱲᱩᱵ ᱟᱠᱟᱱ ᱫᱚ᱾ ᱚᱱᱠᱟ ᱫᱚ ᱵᱟᱝᱟ, ᱯᱟᱜᱽᱞᱤ ᱡᱚᱛᱚ᱾ ᱧᱮᱞ ᱠᱮᱫᱟ᱾ ᱮ, ᱱᱚᱣᱟ ᱫᱚ ᱪᱮᱫ ᱚᱱᱟ ᱥᱟᱭᱠᱮᱞ ᱞᱮᱠᱟ ᱱᱚᱝᱠᱟ ᱠᱟᱛᱮᱢ ᱫᱩᱲᱩᱵ ᱟᱠᱟᱱᱟ? ᱱᱚᱜᱼᱚᱭ ᱫᱚ, ᱱᱚᱜᱼᱚᱭ ᱰᱚᱵᱚᱞ ᱟᱠᱟᱱ᱾ ᱱᱚᱣᱟ ᱡᱟᱸᱜᱟ ᱠᱚᱫᱚ ᱠᱚ ᱨᱟᱠᱟᱵᱟ ᱦᱟᱸᱰᱮ᱾ ᱮ ᱵᱮᱲᱜᱮ, ᱱᱤᱛ ᱠᱷᱚᱱᱟᱜ ᱜᱮ ᱪᱟᱱᱥ ᱢᱮᱱᱟᱜᱼᱟ᱾ ᱱᱚᱰᱮ ᱫᱩᱲᱩᱵ ᱢᱮ᱾ ᱮ, ᱦᱳᱭ᱾ ᱱᱚᱰᱮ ᱵᱚᱞᱚᱱ ᱢᱮ᱾ ᱵᱷᱤᱛᱤᱨ ᱨᱮ? ᱦᱳᱭ, ᱱᱚᱰᱮ ᱫᱩᱲᱩᱵ ᱢᱮ᱾ ᱚᱱᱟ ᱠᱟᱛᱷᱟ ᱯᱮ ᱞᱟᱹᱭᱟ ᱥᱮ ᱱᱟ, ᱵᱷᱤᱛᱤᱨ ᱨᱮ ᱯᱮ ᱫᱩᱲᱩᱵ ᱦᱚᱪᱚᱧ ᱞᱟᱹᱜᱤᱫ᱾ ᱫᱩᱲᱩᱵ ᱠᱟᱱᱟ᱾ ᱮᱭ ᱞᱮ, ᱢᱟ ᱧᱮᱞ ᱵᱤᱱ ᱚᱠᱟ ᱞᱮᱠᱟᱜ ᱠᱟᱱᱟ᱾ ᱱᱚᱰᱮ ᱫᱩᱲᱩᱵ ᱢᱮ, ᱱᱟᱛᱮ ᱥᱟᱵ ᱢᱮ᱾ ᱱᱚᱰᱮ ᱫᱚ ᱱᱟ, ᱟᱢ ᱫᱚᱢ ᱪᱟᱹᱞᱩᱭᱟ ᱚᱠᱟ ᱞᱮᱠᱟ? ᱪᱟᱹᱞᱩ ᱫᱚ ᱱᱟᱰᱮ᱾ ᱤᱧ ᱫᱚ ᱦᱟᱸᱰᱮᱧ ᱫᱩᱲᱩᱵ ᱫᱚ᱾ ᱟᱫᱚ? ᱱᱚᱣᱟ ᱨᱮᱫᱚ ᱤᱧ᱾ ᱦᱳᱭ᱾ ᱟᱨ ᱱᱚᱣᱟ ᱠᱚ ᱚᱠᱟ ᱪᱚᱢ ᱯᱟᱹᱥᱤᱧ ᱠᱟᱱ? ᱯᱟᱹᱥᱤ ᱜᱚᱡᱤᱧ ᱞᱟᱹᱜᱤᱫ᱾ ᱟᱫᱚ ᱛᱟᱹᱠᱤᱡᱚᱜ ᱠᱟᱱᱟ᱾ ᱱᱟᱛᱮ ᱥᱟᱢᱱᱟ ᱡᱚᱜ ᱫᱚ ᱵᱟᱢ ᱛᱟᱹᱠᱤᱡᱚᱜᱼᱟ᱾ ᱯᱟᱹᱥᱤ ᱜᱚᱡᱤᱧ ᱞᱟᱹᱜᱤᱫ᱾ ᱱᱟᱛᱮ, ᱱᱟᱛᱮ ᱥᱟᱢᱱᱟ᱾ ᱦᱮᱸ᱾ ᱱᱚᱛᱮ, ᱱᱚᱛᱮ᱾ ᱫᱩᱲᱩᱵ ᱠᱟᱱᱟ᱾ ᱱᱚᱝᱠᱟ, ᱵᱩᱡᱷᱟᱹᱣ? ᱮᱱᱟ ᱩᱱ ᱟᱨᱟᱢ ᱵᱩᱡᱷᱟᱹᱜ ᱠᱟᱱᱟ ᱵᱟ᱾ ᱱᱚᱣᱟ ᱱᱟᱦᱟᱜ ᱚᱨᱥᱤᱧ ᱢᱮ᱾ ᱚᱠᱟ? ᱱᱚᱣᱟ᱾ ᱦᱚᱸ, ᱴᱷᱤᱠ ᱜᱮᱭᱟ᱾ ᱦᱚᱸ᱾ ᱦᱚᱸ᱾ ᱵᱟᱝ ᱤᱧ ᱥᱤᱧ᱾ ᱥᱟᱵᱮ ᱵᱤᱱ, ᱥᱟᱵᱮ ᱵᱤᱱ᱾ ᱪᱤᱠᱟᱹᱜ ᱠᱟᱱᱟᱢ ᱱᱟ? ᱟᱫᱚ ᱥᱤᱧ ᱯᱮ ᱢᱮᱛᱟ ᱫᱤᱧᱟᱹᱧ, ᱜᱚᱦᱚᱲᱮᱫ ᱛᱟᱦᱮᱸᱜᱼᱟ, ᱵᱟᱹᱧ ᱥᱮᱴᱮᱨ ᱞᱮᱜᱼᱟ, ᱠᱚᱴ ᱵᱟᱡᱤᱭᱮᱱᱟᱹᱧ ᱢᱟ᱾ ᱵᱟᱝᱟ, ᱟᱢ ᱥᱤᱧ, ᱤᱧᱟᱜ ᱡᱩᱨᱠᱟᱹ ᱫᱚ ᱤᱧᱤᱧ ᱥᱤᱧᱟ᱾ ᱪᱚᱞᱚ, ᱟᱢ ᱫᱩᱲᱩᱵ ᱢᱮ᱾ ᱤᱧᱟᱜ ᱡᱩᱨᱠᱟᱹ ᱫᱚ ᱤᱧᱤᱧ ᱥᱤᱧᱟ᱾ ᱦᱳᱭ ᱱᱟ, ᱟᱹᱰᱤ ᱪᱚᱨᱚᱠᱮᱢ ᱥᱤᱧ ᱠᱟᱜᱼᱟ᱾ ᱢᱟ, ᱚᱱᱠᱟ ᱜᱮ ᱫᱩᱲᱩᱵ ᱠᱟᱛᱮ ᱪᱟᱞᱟᱜ ᱢᱮ᱾ ᱤᱧ ᱫᱩᱧ ᱫᱩᱲᱩᱵ ᱮᱱᱟ᱾ ᱡᱟᱦᱟᱸ ᱠᱮᱫ ᱛᱟᱢ ᱜᱮᱢ᱾ ᱮ ᱵᱟᱲᱜᱟ, ᱵᱟᱹᱧ ᱧᱮᱞ ᱧᱟᱢᱮᱫ ᱢᱮ ᱫᱚ᱾ ᱦᱳᱭ᱾ ᱟᱫᱚ ᱵᱷᱤᱛᱤᱨ ᱨᱮ᱾ ᱟᱫᱚ ᱱᱚᱛᱮ ᱠᱷᱚᱡ ᱥᱤᱧ ᱯᱮ ᱢᱮᱛᱟᱫᱤᱧ ᱛᱮ ᱱᱟᱛᱮ ᱠᱷᱚᱱᱤᱧ ᱥᱤᱧ ᱠᱮᱫᱟ᱾ ᱱᱚᱰᱮ ᱫᱩᱲᱩᱵ ᱠᱟᱛᱮ ᱚᱱᱟ ᱚᱨ ᱟᱹᱜᱩᱭ ᱢᱮ ᱱᱚᱛᱮ᱾ ᱜᱚᱦᱚᱲ ᱟᱹᱜᱩᱭᱟᱹᱧ᱾ ᱦᱳᱭ, ᱦᱳᱭ᱾ ᱫᱮ, ᱫᱮ, ᱫᱩᱲᱩᱵ᱾ ᱚ ᱦᱚᱸ᱾ ᱮ, ᱢᱟ ᱥᱤᱧ ᱦᱚᱸ ᱫᱩᱲᱩᱵ᱾ ᱱᱚᱛᱮ ᱠᱷᱚᱱ ᱥᱤᱧ ᱢᱮ᱾ ᱛᱤ ᱛᱮᱢᱟ ᱵᱟᱹᱧ ᱥᱮᱴᱮᱨᱟ, ᱚᱠᱟ ᱞᱮᱠᱟᱧ ᱥᱤᱧᱟ? ᱚᱠᱟ ᱞᱮᱠᱟᱭ ᱥᱤᱧᱟ? ᱡᱟᱸᱜᱟ ᱛᱮᱧ ᱥᱤᱧ ᱢᱮ᱾ ᱜᱚᱦᱚᱲᱟ᱾ ᱜᱚᱦᱚᱲ ᱢᱮ, ᱜᱚᱦᱚᱲ ᱢᱮ᱾ ᱡᱟᱸᱜᱟ ᱛᱮ᱾ ᱦᱳᱭ᱾ ᱢᱟ᱾ ᱚᱦᱚ᱾ ᱦᱮᱡ ᱟᱠᱟᱱᱟ, ᱟᱫᱚ, ᱦᱮᱸ? ᱟᱫᱚ, ᱟᱫᱚ᱾ ᱫᱮ, ᱥᱟᱵ, ᱥᱟᱵ ᱢᱮ, ᱛᱤ ᱵᱚᱲᱟᱣ ᱢᱮ᱾ ᱛᱤ ᱵᱚᱲᱟᱣ ᱢᱮ᱾ ᱦᱚᱸ, ᱦᱩᱭ ᱟᱠᱟᱱᱟ᱾ ᱪᱟᱞᱟᱜ ᱟᱵᱚᱱ? ᱪᱟᱞᱟᱜ ᱟᱵᱚᱱ, ᱦᱮᱸ? ᱦᱟᱴ ᱦᱚᱲ ᱠᱚᱠᱚ ᱨᱩᱣᱟᱹᱲ ᱦᱮᱸ, ᱦᱮᱸ᱾ ᱠᱟᱱᱟ ᱟᱢ ᱠᱷᱟᱹᱛᱤᱨ᱾ ᱦᱮᱸ, ᱢᱟ ᱛᱚᱵᱮ᱾ ᱦᱮᱸ, ᱪᱟᱞᱟᱜ ᱟᱵᱚᱱ, ᱦᱳᱭ᱾ ᱦᱮᱸ, ᱢᱟ᱾ ᱮ ᱵᱟᱲᱜᱮ᱾ ᱦᱮᱸ᱾ ᱟᱨ ᱛᱤᱱᱟᱹᱜ ᱥᱟᱺᱜᱤᱧ? ᱦᱮᱸ, ᱛᱤᱭᱳᱜ ᱜᱚᱫᱮᱜ ᱟᱵᱚᱱ ᱱᱟᱜ᱾ ᱦᱮᱸ? ᱛᱤᱭᱳᱜ ᱜᱚᱫᱮᱜ ᱟᱵᱚᱱ ᱱᱟᱜ ᱟᱨ ᱠᱟᱹᱴᱤᱡ᱾ ᱛᱤᱭᱳᱜ ᱜᱚᱫᱮᱜ ᱟᱵᱚᱱ, ᱮᱱᱟᱝ ᱠᱷᱚᱱᱤᱧ ᱫᱩᱲᱩᱵ ᱟᱠᱟᱱᱟ, ᱫᱩᱫᱩᱲᱩᱢ ᱥᱟᱱᱟ ᱠᱤᱫᱤᱧᱟ᱾ ᱱᱚᱰᱮᱧ ᱡᱟᱹᱯᱤᱫ ᱫᱟᱲᱮᱭᱟᱜᱼᱟ ᱥᱮ ᱵᱟᱝᱟ? ᱵᱟᱝᱟ, ᱱᱚᱰᱮ ᱡᱟᱹᱯᱤᱫ ᱫᱚ ᱵᱟᱝᱟ᱾ ᱤᱧ ᱫᱚ ᱵᱟᱹᱧ ᱪᱟᱹᱞᱩᱭ ᱫᱚ, ᱤᱧᱤᱧ ᱪᱟᱹᱞᱩᱭ ᱨᱮ ᱥᱮᱱ ᱫᱚ ᱡᱟᱹᱯᱤᱫ ᱞᱮᱠᱷᱟᱱ ᱡᱟᱹᱯᱤᱫ ᱠᱷᱟᱱ ᱫᱚ ᱟᱡ ᱫᱚ ᱵᱟᱭ ᱡᱟᱹᱯᱤᱫᱟ ᱥᱮ ᱪᱮᱫ? ᱟᱢ ᱜᱮᱢ ᱨᱚᱲᱟᱹᱧ ᱠᱟᱱᱟ, ᱦᱚᱨ ᱠᱚ ᱵᱟᱹᱧ ᱧᱮᱞ ᱧᱟᱢᱮᱫ ᱟᱹᱧ, ᱟᱢ ᱥᱮᱱ ᱜᱮᱢ ᱠᱚᱭᱚᱜ ᱦᱚᱪᱚᱧ ᱠᱟᱱᱟ᱾ ᱟᱫᱚᱧ ᱪᱤᱠᱟᱹᱭᱟ, ᱛᱷᱤᱨ ᱠᱟᱛᱮ ᱫᱩᱲᱩᱵ᱾ ᱦᱮᱸ? ᱦᱮᱸ᱾ ᱜᱟᱹᱰᱤ ᱪᱟᱹᱞᱩᱭ ᱢᱮ᱾ ᱦᱮᱸ᱾ ᱮ ᱦᱤᱞᱤ, ᱜᱟᱹᱫᱩᱡ ᱜᱟᱹᱫᱩᱡ ᱟᱭ ᱵᱤᱱ, ᱡᱟᱹᱯᱤᱫ ᱮᱢᱟᱱᱟᱭ᱾ ᱤᱧ ᱫᱚ ᱱᱟ ᱫᱩᱫᱲᱩᱢ ᱥᱟᱱᱟᱧ ᱠᱟᱱᱟ᱾ ᱟᱞᱚᱢ ᱫᱩᱫᱲᱩᱢᱟ ᱢᱩᱴᱷᱮ᱾ ᱦᱟᱱᱠᱤᱱ ᱚᱠᱚᱭ ᱠᱚᱲᱟ ᱠᱩᱲᱤ, ᱦᱟᱱᱠᱤᱱ ᱚᱠᱚᱭ ᱠᱚᱲᱟ ᱠᱩᱲᱤ ᱪᱮᱫ ᱠᱤᱱ ᱪᱤᱠᱟᱹᱭᱮᱫᱼᱟ ᱱᱚᱰᱮ? ᱮ ᱱᱟ᱾ ᱱᱩᱠᱩ ᱠᱚᱲᱟ ᱠᱩᱲᱤ ᱫᱚ ᱠᱷᱟᱹᱞᱤ ᱚᱠᱟ ᱞᱮᱠᱟᱜ ᱠᱟᱱᱟ ᱠᱚ, ᱧᱮᱞ ᱠᱚᱵᱤᱱ ᱪᱮ, ᱠᱷᱟᱹᱞᱤ ᱚᱠᱟ ᱞᱮᱠᱟᱜ ᱠᱟᱱᱟ ᱠᱚ᱾ ᱦᱟᱹᱱᱤ ᱢᱟ ᱴᱩᱴᱤ ᱯᱚᱴᱚᱢ ᱜᱚᱫ ᱟᱠᱟᱱᱟ᱾ ᱱᱩᱠᱤᱱ ᱫᱚ ᱠᱚᱞᱮᱡᱽ ᱠᱚᱲᱟ ᱠᱩᱲᱤ, ᱠᱚᱞᱮᱡᱽ ᱠᱚᱲᱟ ᱠᱩᱲᱤ᱾ ᱠᱚᱞᱮᱡᱽ ᱠᱚᱲᱟ ᱠᱩᱲᱤ ᱵᱟ? ᱦᱳᱭ᱾ ᱢᱟᱣᱵᱟᱫᱤ ᱠᱩᱲᱤ ᱞᱮᱠᱟ ᱧᱮᱞᱚᱜ ᱠᱟᱱᱟ᱾ ᱛᱤᱸᱜᱩ ᱠᱟᱛᱮᱫ ᱢᱤᱫ ᱫᱷᱟᱣ ᱯᱮᱸᱫᱟᱨᱤᱧ ᱛᱷᱟᱹᱭᱟᱹᱭᱟ, ᱜᱚᱰ ᱵᱟᱹᱡᱤ ᱩᱛᱟᱹᱨᱚᱜᱼᱟᱭ᱾ ᱠᱷᱟᱹᱞᱤ ᱚᱱᱟ ᱡᱷᱩᱨᱠᱟᱹ ᱠᱚᱢ ᱛᱷᱟᱹᱭᱟᱹ ᱨᱟᱹᱯᱩᱫ ᱠᱮᱭᱟ, ᱟᱞᱚᱢ ᱛᱷᱟᱹᱭᱟᱹ᱾ ᱞᱟᱡᱟᱣ ᱥᱚᱨᱚᱢ ᱵᱟᱹᱱᱩᱜ ᱛᱟᱠᱚᱣᱟ ᱠᱷᱟᱹᱞᱤ᱾ ᱮᱱᱟ ᱟᱹᱰᱤ ᱡᱳᱨ ᱡᱟᱹᱯᱤᱫ ᱥᱟᱱᱟᱧ ᱠᱟᱱ ᱫᱚ᱾ ᱮᱱᱟ ᱞᱩᱜᱩᱵ ᱜᱮᱢ ᱵᱩᱡᱷᱟᱹᱣᱮᱫ ᱛᱮ ᱵᱟ? ᱮᱭ ᱞᱮ, ᱮᱭ᱾ ᱠᱟᱹᱴᱤ ᱠᱚᱛᱮ ᱞᱮ ᱴᱮᱸᱜᱟᱱ ᱠᱟᱜ ᱛᱟᱢᱟ ᱢᱮᱫ ᱦᱟᱸᱜ, ᱵᱩᱡᱷᱟᱹᱣ ᱠᱮᱜᱼᱟᱢ ᱥᱮ? ᱦᱮᱸ᱾ ᱦᱤᱞᱤ᱾ ᱦᱮᱸ᱾ ᱡᱟᱹᱯᱤᱫᱮᱫ ᱫᱚᱢ? ᱟᱫᱚ ᱡᱟᱹᱯᱤᱫ ᱫᱩᱫᱲᱩᱢ ᱥᱟᱱᱟᱧ ᱠᱟᱱᱟ᱾ ᱟᱞᱚᱢ ᱫᱩᱫᱲᱩᱢᱟ ᱟᱢ᱾ ᱤᱭᱟᱹ, ᱪᱮᱫ ᱠᱚᱵᱚᱱ ᱟᱹᱜᱩᱭᱟ ᱢᱟᱥᱮ ᱞᱟᱹᱭ ᱯᱮ? ᱪᱮᱫ ᱠᱚᱢ ᱟᱹᱜᱩᱭᱟ? ᱮᱱᱟ ᱥᱟᱠᱨᱟᱛ ᱨᱮ ᱪᱮᱫ ᱠᱚ ᱫᱚᱨᱠᱟᱨ ᱚᱱᱟ ᱠᱚᱢ ᱟᱹᱜᱩᱭᱟ ᱥᱮ? ᱦᱳᱭ᱾ ᱦᱮᱸ? ᱮᱱᱟ ᱴᱩᱠᱩᱡ ᱵᱚᱱ ᱧᱮᱞᱟ᱾ ᱴᱩᱠᱩᱡ ᱵᱟ? ᱦᱳᱭ᱾ ᱟᱨ? ᱥᱩᱠᱨᱤ ᱡᱤᱞ᱾ ᱟᱨ ᱥᱩᱠᱨᱤ ᱡᱤᱞ᱾ ᱚ ᱦᱚᱸ᱾ ᱟᱨᱦᱚᱸ ᱠᱷᱟᱹᱡᱟᱹᱲᱤ ᱛᱟᱵᱮᱱ᱾ ᱦᱳᱭ᱾ ᱜᱩᱲ᱾ ᱜᱩᱲ᱾ ᱮ ᱵᱟᱰᱜᱮ᱾ ᱦᱮᱸ᱾ ᱩᱱᱟᱹᱜ ᱫᱚ ᱟᱞᱚᱢ ᱯᱮᱴᱨᱟ, ᱤᱧᱮᱢ ᱜᱷᱚᱞᱴᱟᱣ ᱦᱚᱪᱚᱧ ᱠᱟᱱ ᱫᱚ᱾ ᱚ, ᱵᱟᱰᱜᱮ᱾ ᱛᱷᱤᱨ ᱠᱚᱜ ᱢᱮ, ᱦᱮᱸ᱾ ᱚᱱᱟ ᱧᱮᱞ ᱠᱟᱛᱮ ᱪᱟᱹᱞᱩᱭ ᱢᱮ ᱱᱟ᱾ ᱦᱚᱸ, ᱦᱚᱸ᱾ ᱧᱮᱞ ᱠᱟᱛᱮ ᱪᱟᱹᱞᱩᱭ ᱢᱮ᱾ ᱦᱮᱸ᱾ ᱮ ᱵᱟᱰᱜᱮ, ᱦᱟᱴ ᱨᱮᱫᱚ ᱵᱩᱡᱷᱟᱹᱣ᱾ ᱪᱮᱫ ᱤᱧ ᱞᱟᱹᱭᱮᱜᱼᱟ, ᱤᱧ ᱥᱩᱨ ᱨᱮᱜᱮ ᱛᱟᱦᱮᱸ ᱠᱚᱜ ᱢᱮ, ᱦᱳᱭ᱾ ᱦᱚᱸ, ᱦᱚᱸ, ᱦᱚᱸ᱾ ᱤᱧ ᱥᱩᱨ ᱨᱮᱜᱮ ᱛᱟᱦᱮᱸ ᱠᱚᱜ ᱢᱮ᱾ ᱤᱭᱟᱹ, ᱜᱷᱟᱜᱽᱨᱤᱧ ᱦᱟᱛᱟᱣ ᱟᱢᱟ ᱥᱮ? ᱜᱷᱟᱜᱽᱨᱤ? ᱦᱮᱸ? ᱜᱷᱟᱜᱽᱨᱤ ᱫᱚ ᱛᱤᱥᱚᱜ ᱤᱧ ᱦᱚᱨᱚᱜᱟ ᱟᱫᱚ? ᱮ ᱵᱟᱰᱜᱮ, ᱩᱱᱟᱹᱜ ᱟᱞᱚᱢ ᱨᱚᱲᱟ ᱱᱩᱭ ᱥᱟᱞᱟᱜ ᱫᱚ᱾ ᱦᱳᱭ, ᱱᱟᱛᱮ ᱜᱤᱧ ᱠᱷᱮᱭᱟᱞ᱾ ᱮ ᱱᱟ ᱢᱟᱹᱭ, ᱟᱹᱰᱤ ᱡᱳᱨᱮᱢ ᱪᱚᱨᱚᱠᱚᱜ ᱠᱟᱱᱟ ᱵᱟ? ᱤᱭᱟᱹ, ᱵᱞᱟᱣᱩᱡ ᱤᱧ ᱦᱟᱛᱟᱣ ᱟᱢᱟ, ᱵᱞᱟᱣᱩᱡ᱾ ᱜᱟᱱᱚᱜ ᱜᱮᱭᱟ, ᱨᱟᱵᱟᱝ ᱡᱮᱠᱮᱴ, ᱤᱭᱟᱹ, ᱨᱟᱵᱟᱝ ᱡᱮᱠᱮᱴ, ᱥᱩᱭᱮᱴᱟᱨ ᱞᱮᱠᱟᱱᱟᱜ ᱵᱞᱟᱣᱩᱡ᱾ ᱮᱭᱟ, ᱤᱧ ᱫᱟᱫᱟ ᱠᱚ ᱞᱟᱹᱭᱟ, ᱚᱠᱚᱭ ᱦᱟᱛᱟᱣᱟᱜ ᱢᱮᱭᱟ ᱟᱨᱦᱚᱸ? ᱟᱢ ᱫᱟᱫᱟ ᱫᱚ, ᱦᱳᱭ, ᱟᱢ ᱫᱟᱫᱟ ᱫᱚ ᱯᱷᱳᱱ ᱛᱮ ᱦᱟᱸᱜ ᱤᱧ ᱞᱟᱹᱭᱟᱭᱟ᱾ ᱦᱳᱭ᱾ ᱟᱫᱚ ᱟᱹᱵᱤᱱ ᱦᱚᱸ ᱦᱟᱛᱟᱣ ᱥᱟᱱᱟᱭᱮᱫ ᱵᱤᱱᱟ ᱵᱟᱝᱟ? ᱮᱱᱟ ᱚᱠᱚᱭ ᱵᱟᱝ ᱦᱟᱛᱟᱣ ᱥᱟᱱᱟ ᱠᱚᱣᱟ, ᱞᱟᱹᱭ ᱢᱮ? ᱟᱫᱚ ᱚᱠᱚᱭ ᱫᱚ ᱱᱟᱜ ᱥᱟᱠᱨᱟᱛ ᱨᱮ ᱱᱟᱣᱟᱱᱟᱜ ᱫᱚ ᱵᱟᱝ ᱦᱚᱨᱚᱜ ᱥᱟᱱᱟᱭᱟ, ᱢᱟᱥᱮ ᱞᱟᱹᱭ ᱢᱮ? ᱟᱢ ᱫᱚ ᱦᱚᱨᱚᱜ ᱥᱟᱱᱟᱭᱮᱫ ᱢᱮᱭᱟ, ᱟᱹᱞᱤᱧᱟᱜ ᱫᱚ ᱢᱚᱱᱮ ᱵᱟᱹᱪᱩᱜ ᱛᱟᱹᱞᱤᱧᱟ᱾ ᱟᱫᱚ ᱵᱮᱲᱜᱮᱡ ᱴᱷᱮᱡ ᱩᱱᱟᱹᱜ ᱯᱩᱭᱥᱟᱹ ᱵᱟᱹᱱᱩᱜᱼᱟ᱾ ᱦᱳᱭ, ᱚᱱᱟ ᱫᱚᱞᱤᱧ ᱵᱟᱰᱟᱭ ᱜᱮᱭᱟ, ᱵᱟᱹᱪᱩᱜ ᱛᱟᱭᱟ᱾ ᱵᱟᱹᱪᱩᱜ ᱛᱟᱭᱟ᱾ ᱟᱢ ᱵᱟᱠᱷᱨᱟ ᱫᱚ ᱵᱟᱹᱞᱤᱧ ᱟᱥᱚᱜ ᱜᱮᱭᱟ ᱥᱮ, ᱱᱟ ᱢᱚᱱᱮ ᱢᱮᱱᱟᱜ ᱛᱟᱹᱞᱤᱧᱟ᱾ ᱵᱟᱝ ᱱᱟ, ᱟᱡ ᱵᱟᱠᱷᱨᱟ ᱫᱚ ᱢᱮᱱᱟᱜᱼᱟ᱾ ᱤᱭᱟᱹ, ᱟᱢ ᱵᱟᱠᱷᱨᱟ ᱫᱚ ᱵᱟᱹᱱᱩᱜᱼᱟ᱾ ᱮᱱᱟ ᱜᱷᱩᱜᱽᱱᱤᱧ ᱠᱤᱨᱤᱧ ᱟᱢᱟ, ᱟᱞᱚᱢ ᱚᱱᱠᱟᱜᱼᱟ᱾ ᱜᱷᱩᱜᱽᱱᱤ ᱛᱮ ᱱᱟ ᱟᱲᱟᱜ ᱦᱳᱭ, ᱞᱟᱹᱰᱩ ᱛᱮ ᱟᱲᱟᱜ ᱞᱟᱝᱟ᱾ ᱟᱫᱚ ᱪᱮᱫ ᱛᱟᱨ ᱦᱟᱛᱟᱣ ᱥᱟᱱᱟᱭᱮᱫ ᱵᱮᱱᱟ, ᱠᱚᱢᱵᱚᱲᱚ ᱵᱟ? ᱮᱱᱟ ᱠᱚᱢᱵᱚᱲᱚ ᱫᱚ ᱵᱟᱝᱟ᱾ ᱢᱮᱱᱟᱜ ᱜᱮᱫᱚ ᱠᱚᱢᱵᱚᱲᱚ ᱫᱚ᱾ ᱠᱚᱢᱵᱚᱲᱚ ᱠᱚᱫᱚ ᱢᱮᱱᱟᱜ ᱛᱟᱹᱞᱤᱧ ᱜᱮᱭᱟ᱾ ᱚᱱᱟ ᱴᱩᱠᱩᱡ ᱛᱮ ᱵᱚᱦᱚᱜ ᱠᱚᱨᱮᱧ ᱠᱚᱴᱮᱡ ᱵᱤᱱᱟ, ᱟᱞᱚ ᱦᱟᱴ ᱠᱚᱨᱮ ᱟᱞᱚ ᱵᱤᱱ ᱡᱟᱹᱨᱤ ᱵᱟᱲᱟᱭᱟ᱾ ᱮᱱᱟ ᱜᱤᱫᱽᱨᱟᱹᱢ ᱧᱟᱢ ᱠᱮᱫ ᱞᱤᱧᱟ ᱥᱮ ᱵᱟᱝ? ᱚᱱᱟ ᱠᱷᱟᱹᱛᱤᱨ ᱟᱢᱮᱢ ᱡᱟᱹᱨᱤᱭᱟ, ᱟᱹᱞᱤᱧ ᱤᱧᱟᱹᱜ ᱠᱟᱛᱷᱟ ᱛᱮ ᱵᱮᱲᱜᱮᱡ ᱫᱚᱭ ᱦᱮᱡ ᱟᱠᱟᱱᱟᱭ, ᱟᱹᱵᱤᱱᱟᱜ ᱠᱟᱛᱷᱟ ᱠᱚᱛᱮ ᱫᱚ ᱵᱟᱝᱟ᱾ ᱮᱱᱟ ᱚᱠᱚᱭ ᱯᱷᱳᱱ, ᱚᱠᱚᱭ ᱠᱮᱫᱮᱭᱟ, ᱦᱮᱸ ᱱᱟ? ᱦᱳᱭ᱾ ᱟᱢᱮᱢ ᱯᱷᱳᱱᱟᱫᱮ ᱛᱟᱦᱮᱸᱜᱼᱟ᱾ ᱟᱨ? ᱚᱠᱚᱭᱟᱜ ᱠᱟᱛᱷᱟ ᱛᱟᱦᱮᱸ ᱮᱱᱟ? ᱤᱧᱟᱜ ᱠᱟᱛᱷᱟ ᱢᱮᱱᱠᱷᱟᱱ ᱩᱱᱤ ᱫᱚ ᱟᱵᱚ ᱵᱷᱤᱛᱤᱨ ᱨᱮᱫᱚ ᱤᱧ ᱜᱮ ᱠᱟᱹᱴᱤᱡ ᱪᱚᱨᱚᱠ ᱪᱤᱠᱟᱹᱬᱤᱧ ᱧᱮᱞᱚᱜᱼᱟ ᱥᱮ? ᱦᱳᱭᱱᱟ, ᱦᱳᱭᱱᱟ᱾ ᱦᱮᱸᱫᱮ ᱢᱩᱥᱟᱹᱨ, ᱟᱹᱰᱤ ᱪᱚᱨᱚᱠ ᱱᱟ ᱪᱮᱦᱨᱟᱢ ᱧᱮᱞᱚᱜ ᱠᱟᱱᱟ᱾ ᱦᱮᱸᱫᱮ ᱢᱩᱥᱟᱹᱨ, ᱪᱩᱸᱫ ᱢᱩᱥᱟᱹᱨ, ᱪᱚᱛᱚᱱ, ᱟᱢ ᱢᱟ ᱡᱟᱦᱟᱸᱢ ᱧᱮᱞᱚᱜᱼᱟ ᱥᱮ᱾ ᱟᱞᱚ ᱯᱮ ᱠᱷᱟᱹᱯᱟᱹᱨᱤᱜᱼᱟ, ᱵᱟᱠᱷᱟᱱ ᱟᱬᱜᱚ ᱯᱮᱭᱟ ᱱᱟᱦᱟᱜ᱾ ᱪᱩᱸᱫ ᱢᱩᱥᱟᱹᱨ ᱨᱮ ᱪᱩᱸᱫ ᱠᱚ ᱪᱩᱡ ᱪᱩᱡᱚᱜ ᱠᱟᱱᱟ ᱥᱮ ᱵᱟᱝ? ᱢᱟ, ᱱᱩᱭ ᱫᱚ ᱪᱩᱡ ᱪᱩᱡᱚᱜ ᱠᱟᱱᱟ ᱥᱮ? ᱟᱹᱰᱤ ᱤᱭᱟᱹ ᱵᱟᱭ ᱚᱱᱠᱟᱜ ᱨᱮᱦᱚᱸ, ᱟᱫᱚ ᱚᱱᱠᱟᱭ ᱢᱤᱛᱟᱹᱧ ᱠᱟᱱ ᱫᱚᱭ᱾ ᱵᱟᱹᱧ ᱜᱟᱛᱮᱜᱼᱟ ᱱᱟ, ᱵᱟᱹᱧ ᱜᱟᱛᱟᱜᱼᱟ᱾ ᱤᱧ ᱡᱟᱦᱟᱸ ᱞᱮᱠᱟᱧ ᱧᱮᱞᱚᱜ ᱠᱟᱱᱟ, ᱚᱱᱟ ᱟᱫᱷᱟ ᱜᱟᱱ ᱵᱤᱱ ᱦᱩᱭᱩᱜᱼᱟ ᱥᱮ? ᱵᱟᱝ, ᱵᱟᱹᱞᱤᱧ ᱦᱩᱭᱩᱜᱼᱟ᱾ ᱟᱹᱞᱤᱧ ᱫᱚ ᱵᱟᱹᱞᱤᱧ ᱦᱩᱭᱩᱜᱼᱟ᱾ ᱟᱢ ᱤᱭᱟᱹ, ᱟᱢ ᱜᱮ ᱦᱩᱭ ᱠᱚᱜ ᱢᱮ᱾ ᱟᱢ ᱥᱩᱠᱨᱤ ᱞᱩᱴᱤ ᱟᱨ ᱵᱮᱲᱜᱮᱡ ᱧᱚᱜ ᱟᱢ ᱜᱮ ᱠᱤᱨᱤᱧᱟᱢ ᱢᱟ, ᱟᱹᱞᱤᱧ ᱫᱚ ᱵᱟᱝᱟ᱾ ᱟᱢ ᱠᱤᱨᱤᱧᱟᱹᱧ᱾ ᱮ ᱵᱟᱲᱜᱟᱭ, ᱜᱟᱹᱰᱤ ᱛᱤᱸᱜᱩᱭ ᱢᱮ, ᱛᱤᱸᱜᱩᱭ ᱢᱮ᱾ ᱪᱮᱫ? ᱟᱹᱰᱤ ᱡᱳᱨ ᱴᱟᱺᱰᱤ ᱡᱚᱝ ᱩᱥᱩᱨ ᱠᱟᱹᱫᱤᱧᱟ᱾ ᱛᱤᱸᱜᱩᱭ ᱢᱮ, ᱛᱤᱸᱜᱩᱭ ᱢᱮ᱾ ᱦᱳᱭ, ᱦᱳᱭ, ᱟᱹᱰᱤ ᱡᱳᱨ, ᱟᱹᱰᱤ ᱡᱳᱨ ᱩᱥᱩᱨ ᱠᱟᱹᱫᱤᱧᱟ᱾ ᱛᱤᱸᱜᱩᱭ ᱢᱮ ᱥᱮ, ᱛᱤᱸᱜᱩᱭ ᱢᱮ, ᱛᱤᱸᱜᱩᱭ ᱢᱮ᱾ ᱛᱤᱸᱜᱩᱭ ᱢᱮ, ᱛᱤᱸᱜᱩᱭ ᱢᱮ, ᱟᱹᱰᱤ ᱡᱳᱨ ᱩᱥᱩᱨ ᱠᱟᱹᱫᱤᱧᱟ᱾ ᱦᱚᱸ, ᱛᱤᱸᱜᱩᱭ, ᱛᱤᱸᱜᱩ ᱠᱮᱫ᱾ ᱛᱤᱸᱜᱩ, ᱛᱤᱸᱜᱩ ᱩᱛᱟᱹᱨ ᱢᱮ᱾ ᱛᱤᱸᱜᱩ ᱠᱮᱫ, ᱛᱤᱸᱜᱩ ᱠᱮᱫ᱾ ᱦᱚᱸ, ᱦᱚᱸ᱾ ᱦᱚᱸ, ᱱᱚᱛᱮ, ᱱᱚᱛᱮ ᱪᱟᱞᱟᱜ ᱢᱮ, ᱱᱚᱛᱮ᱾ ᱱᱚᱛᱮ ᱵᱟ? ᱦᱮᱸ, ᱦᱮᱸ, ᱱᱚᱛᱮ᱾ ᱟᱭᱳ, ᱟᱭᱳ, ᱵᱟᱱᱟ ᱱᱟ᱾ ᱟᱭᱳ ᱱᱟ, ᱵᱟᱱᱟ᱾ ᱟᱭᱳ ᱱᱟ, ᱟᱭᱳ ᱱᱟ, ᱵᱟᱲᱜᱮ᱾ ᱟᱭᱳ ᱱᱟ, ᱟᱭᱳ, ᱵᱟᱱᱟ, ᱵᱟᱱᱟ᱾ ᱚᱠᱟ, ᱚᱠᱟ? ᱚᱸᱰᱮ ᱢᱟᱭ ᱠᱚᱭᱚᱜ ᱠᱟᱹᱫᱤᱧ ᱫᱚᱭ, ᱡᱚᱢ ᱠᱤᱧᱟᱭ ᱦᱩᱱᱟᱹᱝ ᱟᱫᱚ᱾ ᱱᱮ ᱨᱮᱜᱮ, ᱱᱮ ᱨᱮᱜᱮ ᱱᱚᱝᱠᱟᱧ ᱫᱩᱲᱩᱵᱼᱟ ᱢᱮᱱᱛᱮ ᱵᱟᱱᱟ ᱢᱟᱭ ᱠᱚᱭᱚᱜ ᱠᱟᱫ ᱫᱚᱭ᱾ ᱵᱟᱝ᱾ ᱵᱟᱹᱧ ᱴᱟᱺᱰᱤᱭᱟ, ᱵᱟᱹᱧ ᱴᱟᱺᱰᱤᱭᱟ᱾ ᱪᱚᱞᱚ, ᱪᱚ, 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 ᱪᱚᱞᱚ, ᱪᱚᱞᱚ, ᱱᱚᱰᱮ ᱵᱤᱨ ᱤᱭᱟᱹ ᱠᱟᱱᱟ, ᱪᱚ, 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 ᱪᱚ᱾ ᱟᱭᱳ ᱱᱟ, ᱵᱟᱱᱟ ᱱᱟ, ᱵᱟᱱᱟ᱾ ᱠᱷᱟᱹᱞᱤ ᱦᱮᱸᱫᱮ ᱵᱟᱱᱟ ᱢᱟᱭ ᱠᱚᱭᱚᱜ ᱞᱤᱫᱤᱧ ᱫᱚᱭ᱾ ᱠᱷᱟᱹᱞᱤ ᱱᱮ ᱨᱮᱜᱮ ᱡᱩᱫᱤ ᱴᱟᱺᱰᱤ ᱡᱚᱝ ᱤᱧ ᱫᱩᱲᱩᱵ ᱠᱚᱜᱼᱟ, ᱯᱩᱨᱟᱹᱭ ᱞᱟᱠᱚᱢ ᱩᱛᱟᱹᱨ ᱠᱤᱧᱟ᱾ ᱢᱟᱨᱟᱝ ᱜᱮᱭᱟ, ᱢᱟᱨᱟᱝ ᱜᱮᱭᱟ᱾ ᱢᱟᱨᱟᱝ ᱜᱮᱭᱟᱭ᱾ ᱵᱟᱯᱟ, ᱪᱤᱞᱤ ᱵᱟᱱᱟ ᱱᱟ? ᱟᱸᱡᱚᱢ ᱛᱮᱜᱮ ᱵᱚᱛᱚᱨᱤᱧ ᱵᱩᱡᱷᱟᱹᱣ ᱠᱮᱫᱟ᱾ ᱜᱟᱹᱰᱤ ᱥᱴᱟᱨᱴ ᱢᱮ, ᱪᱚᱞᱚ, ᱪᱚᱞᱚ, ᱴᱟᱺᱰᱤ ᱠᱚ ᱵᱚᱱᱫ ᱮᱱ ᱛᱤᱧᱟ᱾ ᱤᱧ ᱫᱚ ᱵᱟᱹᱧ ᱴᱟᱺᱰᱤᱭᱟ ᱵᱤᱨ ᱨᱮ, ᱵᱟᱝᱟ ᱟᱫᱚ᱾ ᱟᱨ ᱪᱟᱞᱟᱜ ᱵᱟᱝᱟ, ᱟᱨ ᱦᱤᱡᱩᱜ ᱮᱢ ᱪᱟᱞᱟᱜ᱾ ᱵᱟᱝᱟ, ᱵᱟᱝᱟ, ᱵᱟᱹᱧ ᱥᱮᱱᱚᱜᱼᱟ᱾ ᱟᱨ ᱟᱞᱚ ᱩᱥᱩᱨ ᱢᱮ ᱢᱟ, ᱦᱳᱭ, ᱦᱚᱨ ᱠᱚᱨᱮ, ᱦᱮᱸ? ᱵᱩᱡᱩᱨ ᱠᱟᱜ ᱯᱮ, ᱪᱚᱞᱚ, ᱥᱟᱭᱟ ᱠᱚᱨᱮ᱾ ᱱᱚᱣᱟ ᱠᱚ ᱞᱟᱜᱟᱣ ᱢᱮ, ᱞᱟᱜᱟᱣ ᱢᱮ, ᱞᱟᱜᱟᱣ ᱢᱮ, ᱱᱚᱣᱟ ᱠᱚ᱾ ᱦᱳᱭ᱾ ᱥᱟᱭᱟ ᱠᱚᱨᱮ ᱚᱠᱟ ᱠᱚᱨᱮ ᱵᱟᱢ ᱵᱩᱡᱩᱨ ᱠᱟᱜ ᱯᱮ? ᱵᱟᱝᱟ ᱱᱟ, ᱪᱚᱞᱚ ᱱᱟ᱾ ᱵᱟᱢ ᱵᱩᱡᱩᱨ ᱠᱟᱜᱼᱟ? ᱮᱱᱟ, ᱮᱱᱟ, ᱞᱟᱜᱟᱣ ᱢᱮ ᱞᱚᱜᱚᱱ᱾ ᱞᱟᱜᱟᱣ ᱠᱟᱜ ᱢᱮ, ᱞᱟᱜᱟᱣ ᱠᱟᱜ ᱢᱮ᱾ ᱱᱚᱰᱮ, ᱱᱚᱰᱮ ᱠᱚ ᱞᱟᱜᱟᱣᱟ᱾ ᱦᱳᱭ᱾ ᱦᱮᱸ ᱢᱟ᱾ ᱵᱟᱵᱟ, ᱵᱚᱛᱚᱨ ᱪᱟᱵᱟᱭᱮᱱᱟᱹᱧ ᱱᱟ᱾ ᱛᱤᱧ ᱞᱟᱸᱜᱟ ᱪᱟᱵᱟᱭᱮᱱ ᱫᱚ᱾ ᱮ ᱵᱟᱲᱜᱮ, ᱮ ᱵᱟᱲᱜᱮ᱾ ᱦᱮᱸ᱾ ᱱᱚᱜᱼᱚᱭ ᱱᱟ ᱢᱟᱲᱟᱝ ᱨᱮ ᱱᱚᱜᱼᱚᱭ ᱱᱚᱣᱟ ᱦᱚᱨ ᱛᱮ ᱞᱮᱸᱜᱟ ᱥᱮᱫ ᱟᱹᱪᱩᱨ ᱢᱮ, ᱞᱮᱸᱜᱟ ᱥᱮᱫ᱾ ᱞᱮᱸᱜᱟ ᱥᱮᱫ᱾ ᱱᱚᱣᱟ ᱫᱚ ᱵᱟᱝᱟ ᱪᱮᱛᱟ? ᱵᱟᱝ, ᱟᱢ ᱟᱹᱪᱩᱨ ᱢᱮ ᱛᱚ᱾ ᱟᱹᱪᱩᱨ ᱮ? ᱦᱮᱸ᱾ ᱦᱮᱸ, ᱦᱮᱸ᱾ ᱴᱷᱤᱠᱟᱹ ᱠᱟᱜᱼᱟ ᱛᱚ ᱱᱚᱣᱟ ᱜᱮ᱾ ᱮᱱᱟ ᱚᱠᱟ ᱥᱮᱱ ᱠᱚ ᱤᱫᱤᱭᱮᱫ ᱵᱚᱱᱟ? ᱚᱠᱟ, ᱞᱮᱸᱜᱟ ᱥᱮᱱ ᱵᱟ? ᱟᱢ ᱞᱮᱸᱜᱟ ᱥᱮᱫ ᱟᱹᱪᱩᱨ ᱢᱮ᱾ ᱦᱚᱸ, ᱴᱷᱤᱠ ᱜᱮᱭᱟ, ᱟᱹᱪᱩᱨ᱾ ᱱᱚᱝᱠᱟ ᱛᱮ ᱥᱩᱨ ᱦᱚᱨ ᱢᱮᱱᱟᱜᱼᱟ᱾ ᱦᱮᱸ, ᱦᱮᱸ, ᱦᱮᱸ᱾ ᱮᱱᱟ ᱱᱚᱝᱠᱟ ᱛᱮ᱾ ᱞᱮᱸᱜᱟ ᱥᱮᱱ ᱵᱟ? ᱦᱳᱭ, ᱞᱮᱸᱜᱟ ᱥᱮᱱ, ᱞᱮᱸᱜᱟ ᱥᱮᱱ᱾ ᱚᱱᱛᱮ, ᱚᱱᱛᱮ, ᱮᱱᱟ ᱚᱱᱛᱮ ᱥᱮ ᱵᱟᱝᱟ, ᱦᱮᱸ ᱪᱚ, ᱮᱱᱟ ᱱᱚᱝᱠᱟ ᱛᱮ ᱥᱩᱨ ᱤᱫᱤᱭᱟ, ᱢᱟ ᱵᱟᱠᱷᱟᱱ ᱵᱚᱱ ᱟᱫ ᱠᱚᱜᱼᱟ ᱱᱟᱦᱟᱜ᱾ ᱥᱩᱨ ᱦᱚᱨ ᱢᱮᱱᱟᱜᱼᱟ, ᱟᱯᱮ ᱜᱮ ᱩᱰᱤ ᱜᱟᱱ ᱯᱮ ᱵᱟᱲᱟᱭ ᱞᱮᱠᱟ ᱯᱮ ᱞᱟᱹᱭᱮᱜᱼᱟ᱾ ᱚ, ᱟᱢ ᱦᱚᱸᱢ ᱵᱟᱰᱟᱭ ᱦᱳᱭ ᱱᱟ, ᱜᱮᱭᱟ᱾ ᱟᱢ ᱜᱮᱢ ᱵᱟᱰᱟᱭ ᱠᱟᱜ ᱡᱩᱫᱤ ᱟᱫ ᱛᱮᱫ ᱵᱚᱱ ᱟᱫ ᱟᱠᱟᱱᱟ᱾ ᱩᱱᱤ ᱦᱚᱲ ᱵᱚ ᱠᱩᱞᱤᱭᱮᱭᱟ᱾ ᱪᱮᱫ ᱮᱢ ᱠᱩᱞᱤᱭᱮᱭᱟ? ᱮᱱᱟ ᱤᱧ ᱵᱟᱰᱟᱭ ᱜᱮ ᱫᱚ᱾ ᱯᱩᱨᱟᱹᱢ ᱧᱮᱞ ᱟᱠᱟᱫ ᱛᱚ? ᱦᱮᱸ᱾ ᱮᱱᱟ ᱦᱟᱱᱠᱤᱱ ᱵᱟᱨᱭᱟ ᱠᱤᱱ ᱦᱤᱡᱩᱜ ᱦᱳᱭ, ᱠᱟᱱᱟ᱾ ᱵᱟᱠᱷᱟᱱ ᱩᱱᱠᱤᱱ ᱵᱚ ᱠᱩᱞᱤ ᱠᱤᱱᱟ ᱱᱟ᱾ ᱱᱩᱠᱤᱱ ᱡᱮ, ᱱᱩᱠᱤᱱ ᱠᱤᱱ ᱦᱤᱡᱩᱜ ᱠᱟᱱ ᱫᱚ᱾ ᱱᱩᱠᱩ ᱠᱚᱫᱚ ᱪᱮᱫ ᱛᱚᱵᱮ ᱵᱤᱨ ᱵᱷᱤᱛᱨᱤ ᱨᱮᱠᱚ ᱡᱟᱱᱟᱢᱚᱜ ᱠᱟᱱᱟ ᱥᱮ ᱪᱮᱫ? ᱮᱱᱟ ᱵᱟᱝ, ᱚᱱᱟ ᱠᱟᱛᱷᱟ ᱫᱚ ᱪᱤᱠᱟᱹ ᱛᱮᱠᱚ ᱦᱮᱡ ᱮᱱᱟ? ᱩᱱᱠᱩ ᱫᱚ ᱚᱱᱛᱮ ᱦᱟᱴ ᱵᱟᱝ ᱪᱟᱞᱟᱣ ᱟᱠᱟᱱ ᱫᱚ᱾ ᱦᱳᱭ᱾ ᱱᱚᱝᱠᱟ ᱛᱮ ᱦᱚᱨ ᱪᱟᱞᱟᱣ ᱟᱠᱟᱱᱟ ᱤᱧ᱾ ᱮᱱᱟ, ᱮᱱᱟ, ᱚᱠᱟ ᱞᱮᱠᱟᱱ ᱦᱚᱨ ᱮᱱᱟ, ᱮᱱᱟ᱾ ᱚ, ᱴᱷᱤᱠ ᱜᱮᱭᱟ, ᱱᱚᱣᱟ ᱛᱮᱜᱮ ᱤᱫᱤᱭᱮᱫ ᱵᱚᱱᱟᱹᱧ᱾ ᱦᱚᱨ ᱦᱚᱸ ᱴᱷᱤᱠᱟᱹᱬ ᱵᱟᱹᱱᱩᱜᱼᱟ ᱱᱚᱛᱮ ᱢᱟ᱾ ᱱᱚᱣᱟ ᱛᱮᱜᱮ ᱱᱚᱜᱼᱚᱭ ᱱᱚᱝᱠᱟ ᱛᱮ᱾ ᱮᱱᱟ, ᱚᱱᱛᱮ ᱫᱚ ᱵᱟᱝ᱾ ᱮᱱᱟ, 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 ᱱᱚᱣᱟ, ᱮᱱᱟ, ᱚᱠᱟ ᱥᱮᱱ? ᱱᱚᱜᱼᱚᱭ ᱱᱚᱣᱟ ᱱᱚᱝᱠᱟ ᱛᱮᱜᱮ ᱞᱟᱹᱭ ᱫᱚ᱾ ᱥᱚᱨᱴᱠᱟᱴ, ᱥᱚᱨᱴᱠᱟᱴ ᱦᱚᱨ ᱦᱮᱱᱟᱜᱼᱟ᱾ ᱩᱠᱩᱨ, ᱱᱚᱰᱮ ᱫᱚ ᱦᱚᱨ ᱫᱚ ᱩᱠᱩᱨᱤᱡ ᱛᱟᱢ? ᱦᱮᱸ? ᱚᱠᱟᱨᱮᱢ ᱪᱟᱹᱞᱩ ᱟᱹᱜᱩ ᱦᱚᱪᱚ ᱠᱤᱫᱤᱧᱟ, ᱢᱟ ᱦᱚᱨ ᱩᱠᱩᱨᱤᱡ ᱛᱟᱢᱟ? ᱮᱱᱟ, ᱚᱱᱟ ᱪᱚᱞᱚ ᱥᱮ, ᱪᱚᱞᱚ ᱥᱮ, ᱦᱟᱸᱜ ᱵᱚᱱ ᱩᱰᱩᱠ ᱧᱚᱜ ᱞᱮᱱ ᱜᱮ, ᱪᱚᱞᱚ᱾ ᱚᱰᱚᱠᱚᱜᱼᱟ ᱵᱚᱱ ᱛᱚ? ᱦᱮᱸ᱾ ᱮᱱᱟ ᱱᱚᱝᱠᱟ ᱛᱮ ᱦᱚᱨ ᱛᱟᱦᱮᱸ ᱠᱟᱱᱟ ᱢᱟᱲᱟᱝ ᱢᱟ᱾ ᱢᱟ, ᱩᱠᱩᱨ, ᱱᱚᱰᱮ ᱫᱚ ᱦᱚᱨ ᱫᱚ ᱩᱠᱩᱨᱤᱡ? ᱦᱮᱸ? ᱮ, ᱞᱤᱢᱟ᱾ ᱮᱱᱟ, ᱟᱞᱮ ᱫᱚ ᱵᱩᱡᱷᱟᱹᱣ, ᱢᱟᱹᱭ, ᱟᱞᱮ ᱫᱚ ᱛᱟᱲᱟᱢ ᱛᱮᱞᱮ ᱦᱮᱡ ᱞᱮᱱᱟ ᱱᱚᱝᱠᱟ ᱛᱮ᱾ ᱟᱫᱚ ᱱᱚᱰᱮ ᱢᱟ ᱠᱷᱟᱲᱟ, ᱱᱚᱣᱟ ᱫᱚ ᱪᱮᱫ, ᱤᱧ ᱫᱚ ᱩᱰᱟᱹᱣ ᱠᱟᱛᱮᱧ ᱯᱟᱨᱚᱢᱟ ᱥᱮ ᱪᱮᱫ? ᱦᱟᱱᱮ ᱨᱚᱦᱚᱲ ᱩᱫ ᱠᱚᱧ ᱧᱮᱞ ᱧᱟᱢ ᱠᱮᱫᱟ, ᱚᱱᱟ ᱫᱚ ᱴᱟᱺᱰᱤ ᱡᱚᱢ ᱛᱮᱠᱚ ᱦᱤᱡᱩᱜ ᱠᱟᱱᱟ᱾ ᱚᱱᱟ ᱵᱟᱝᱟ, ᱢᱟᱱᱮ ᱱᱚᱝᱠᱟ ᱛᱮ, ᱱᱚᱝᱠᱟ ᱛᱮ ᱱᱚᱜᱼᱚ ᱱᱟ ᱵᱤᱨ ᱵᱤᱨ ᱛᱮ ᱦᱚᱨ ᱛᱟᱦᱮᱸ ᱠᱟᱱᱟ, ᱛᱟᱲᱟᱢ ᱛᱮᱧ ᱦᱮᱡ ᱟᱠᱟᱱᱟ᱾ ᱱᱚᱣᱟ ᱦᱚᱲ ᱠᱚᱠᱚ ᱨᱟᱯᱟᱜ ᱟᱠᱟᱫ ᱠᱚᱣᱟ ᱥᱮ ᱪᱤᱞᱤ, ᱱᱚᱰᱮ ᱫᱩᱱᱤᱭᱟᱹ ᱦᱟᱱᱮ ᱢᱚᱲᱟ ᱯᱟᱛᱟᱢ ᱟᱹᱜᱩ ᱠᱟᱜ ᱵᱚᱱᱟ᱾ ᱱᱩᱭ ᱫᱟᱹᱭ ᱫᱚ ᱤᱧ ᱫᱚ ᱵᱟᱝ᱾ ᱟᱹᱰᱤ ᱤᱭᱟᱹ ᱜᱮᱭᱟ ᱱᱟ ᱱᱩᱭ ᱫᱚ᱾ ᱦᱮᱸ? ᱪᱟᱞᱟᱜ ᱢᱮ ᱫᱩ, ᱪᱟᱞᱟᱜ᱾ ᱪᱟᱞᱟᱜ ᱢᱮ, ᱚᱠᱟ ᱥᱮᱱ ᱮᱢ ᱟᱹᱜᱩ ᱟᱠᱟᱫ ᱵᱚᱱᱟ? ᱱᱚᱝᱠᱟ ᱛᱮᱜᱮ ᱦᱚᱨ ᱵᱟᱹᱱᱩᱜᱼᱟ᱾ ᱟᱫᱚ, ᱟᱨ ᱱᱚᱰᱮ ᱪᱮᱫ ᱞᱮᱠᱟᱛᱮᱢ ᱯᱟᱨᱚᱢᱚᱜᱼᱟ? ᱡᱟᱱᱛᱮ ᱨᱮ ᱦᱟᱴᱟ ᱵᱚᱱ ᱞᱟᱜᱟᱜ ᱦᱟᱸᱜ᱾ ᱟᱢ ᱜᱮ ᱦᱮᱞᱯ ᱮᱢ, ᱛᱩᱞ ᱯᱟᱨᱚᱢ ᱮᱢ, ᱢᱟ᱾ ᱵᱚᱦᱚᱜ ᱠᱚ ᱯᱟᱜᱽᱞᱟ ᱜᱮ ᱵᱩᱡᱷᱟᱹᱣ ᱫᱟ᱾ ᱞᱟᱹᱭᱟᱢ ᱠᱟᱱ ᱛᱟᱦᱮᱸᱫ ᱥᱮ ᱱᱚᱣᱟ ᱦᱚᱨ ᱵᱟᱝ ᱠᱟᱱᱟ᱾ ᱢᱤᱫᱴᱤᱡ ᱦᱚᱨ ᱪᱟᱞᱟᱜ ᱠᱟᱱ ᱦᱟᱱᱛᱮ᱾ ᱟᱫᱚ? ᱦᱮᱸ, ᱦᱮᱸ᱾ ᱦᱟᱱᱛᱮ ᱪᱚᱞᱚ᱾ ᱪᱮᱫ ᱵᱚᱱ ᱪᱤᱠᱟᱹᱭᱟ? ᱪᱮᱫ ᱵᱚᱱ ᱪᱤᱠᱟᱹᱭᱟ? ᱟᱫᱚ ᱨᱩᱣᱟᱹᱲ ᱟᱵᱚᱱ ᱟᱫᱚ ᱪᱮᱫ? ᱦᱟᱱᱮ ᱦᱟᱱᱟ ᱦᱚᱨ ᱛᱮᱵᱚ ᱪᱟᱞᱟᱜᱼᱟ, ᱦᱟᱱᱮ ᱦᱟᱱᱟ᱾ ᱨᱩᱣᱟᱹᱲ ᱟᱵᱚᱱ᱾ ᱦᱟᱱᱟ, ᱦᱟᱱᱟ ᱦᱚᱨ ᱛᱮᱵᱚ ᱪᱟᱞᱟᱜᱼᱟ᱾ ᱵᱚᱦᱚᱜ ᱠᱚᱭ ᱯᱟᱜᱽᱞᱟ ᱪᱟᱵᱟ ᱠᱮᱫᱟ᱾ ᱟᱸᱡᱚᱢ ᱢᱮ, ᱱᱩᱭ ᱦᱤᱞᱤ ᱫᱚ ᱟᱨ ᱵᱟᱵᱚᱱ ᱟᱹᱜᱩᱭᱟ᱾ ᱵᱟᱵᱚ ᱟᱹᱜᱩᱭᱟ ᱱᱩᱭ ᱫᱚ᱾ ᱱᱚᱰᱮ ᱛᱟᱦᱮᱸ ᱠᱚᱜ ᱢᱮ, ᱨᱟᱹᱜᱤ ᱜᱮᱢ ᱵᱩᱡᱷᱟᱹᱣᱟ᱾ ᱪᱟᱞᱟᱜ ᱢᱮ᱾ ᱚᱱᱟ ᱠᱷᱟᱲᱟ ᱨᱮᱜᱮ ᱵᱚᱞᱚ ᱠᱚᱜ ᱢᱮ᱾ ᱪᱟᱞᱟᱜ ᱢᱮ᱾ ᱚᱸᱰᱮ, ᱚᱸᱰᱮ ᱵᱚᱞᱚ ᱠᱚᱜ ᱢᱮ᱾ ᱛᱟᱦᱮᱸ ᱠᱚᱜ ᱟᱢ ᱫᱚ ᱱᱚᱰᱮ ᱦᱟᱹᱛᱤ ᱠᱚ ᱡᱚᱢ ᱦᱚᱪᱚ ᱱᱚᱰᱮ᱾ ᱦᱤᱡᱩᱜ ᱢᱮ᱾ ᱦᱤᱡᱩᱜ ᱢᱮ᱾ ᱟᱢ ᱚᱱᱟ ᱦᱟᱹᱛᱤ ᱴᱷᱮᱱ ᱪᱟᱞᱟᱜ ᱢᱮ᱾ ᱪᱟᱞᱟᱣ ᱞᱮᱱ᱾ ᱮᱱᱟ ᱫᱚ ᱤᱫᱤ ᱛᱚᱨᱟᱧ ᱯᱮ᱾ ᱟᱹᱰᱤ ᱤᱭᱟᱹ ᱦᱚᱲ ᱠᱟᱱᱟᱢ ᱱᱟ᱾ ᱪᱟᱞᱟᱜ ᱢᱮ, ᱪᱟᱞᱟᱜ ᱢᱮ᱾ ᱮᱱᱟ, ᱪᱟᱞᱟᱜ ᱢᱮ᱾ ᱮᱱᱟ, ᱮᱱᱟ, ᱪᱟᱞᱟᱜ ᱢᱮ᱾ ᱮᱱᱟ, ᱴᱷᱮᱞᱟᱣ ᱦᱚᱸᱡᱟᱝ ᱜᱚᱫ ᱠᱟᱹᱫᱤᱧᱟᱭ᱾ ᱦᱚᱸᱡᱟᱝ ᱞᱮᱠᱷᱟᱡ ᱫᱚ ᱧᱮᱞᱟᱢ᱾ ᱚᱸᱰᱮ ᱮᱱᱟ, ᱤᱧ ᱫᱚ ᱨᱟᱠᱟᱵᱤᱧ ᱯᱮ ᱱᱟ, ᱤᱫᱤᱧ ᱯᱮ᱾ ᱦᱳᱭ, ᱟᱹᱜᱩᱧ ᱢᱮ ᱟᱫᱚ᱾ ᱮᱱᱟ, ᱤᱫᱤ ᱛᱟᱨᱟᱧ ᱯᱮ ᱱᱟ᱾ ᱮᱱᱟ, ᱤᱫᱤ ᱛᱟᱨᱟᱧ ᱯᱮ, ᱠᱩᱠᱩ, ᱥᱟᱠᱨᱟᱛ᱾ ᱤᱫᱤ ᱛᱟᱨᱟᱧ ᱢᱮ᱾ ᱤᱫᱤ ᱛᱟᱨᱟᱧ ᱢᱮ᱾ ᱟᱫᱚ ᱟᱢ ᱫᱚ? ᱮ ᱵᱟᱲᱜᱮ, ᱤᱫᱤ ᱛᱟᱨᱟᱧ ᱢᱮ᱾ ᱦᱮᱸ, ᱟᱢ ᱫᱚ ᱱᱟᱰᱮ ᱵᱚᱞᱚ ᱟᱠᱟᱱᱟ ᱵᱟ? ᱦᱟᱱᱮ ᱦᱚᱧᱦᱟᱨ ᱢᱟᱨᱟᱝ ᱨᱮ ᱴᱷᱮᱞᱟᱣ ᱴᱷᱤᱠ ᱟᱠᱟᱫ ᱢᱮᱭᱟ ᱠᱚ, ᱴᱷᱤᱠ ᱟᱠᱟᱫ ᱢᱮᱭᱟ ᱠᱚ᱾ ᱦᱚᱨ ᱚᱱᱟ ᱵᱮᱥ ᱦᱚᱨ ᱛᱮ ᱵᱟᱢ ᱤᱫᱤ ᱞᱮᱫ ᱵᱚᱱᱟ, ᱱᱚᱰᱮ ᱟᱢ ᱱᱚᱰᱮ ᱜᱮ ᱛᱟᱦᱮᱸ ᱠᱚᱜ ᱢᱮ, ᱟᱞᱮ ᱪᱟᱞᱟᱣ ᱮᱱᱟᱞᱮ ᱛᱟᱲᱟᱢ ᱛᱟᱲᱟᱢ ᱛᱮ ᱦᱤᱡᱩᱜ᱾ ᱛᱟᱲᱟᱢ ᱛᱟᱲᱟᱢ ᱛᱮ? ᱚᱱᱮ ᱡᱟᱦᱟᱸ ᱛᱟᱲᱟᱢ ᱦᱚᱨ ᱥᱮᱫᱟᱭ ᱤᱧ ᱪᱟᱞᱟᱣ ᱞᱮᱱ ᱫᱚ ᱚᱱᱠᱟ ᱛᱮ ᱵᱟ? ᱚᱱᱠᱟ ᱛᱮ ᱡᱟᱦᱟᱸ ᱥᱮᱫ ᱞᱮᱠᱟ ᱛᱮᱜᱮᱢ ᱪᱟᱞᱟᱜᱼᱟ, ᱟᱞᱮ ᱫᱚᱞᱮ ᱩᱴᱷᱟᱹᱣ ᱮᱱᱟ᱾ ᱚᱠᱟ ᱨᱮᱯᱮ ᱛᱟᱺᱜᱤᱭᱮᱫᱟ? ᱟᱞᱮ ᱛᱟᱺᱜᱤ ᱯᱟᱺᱜᱤ ᱠᱚᱜᱼᱟ ᱞᱮ᱾ ᱟᱫᱚ? ᱟᱢ ᱫᱚ ᱦᱟᱸᱰᱮ ᱦᱟᱴ ᱩᱛᱟᱹᱨ ᱜᱮᱞᱮ ᱛᱟᱺᱜᱤ ᱢᱮ᱾ ᱦᱟᱴ ᱨᱮ? ᱦᱳᱭ, ᱟᱢ ᱱᱚᱰᱮ ᱜᱮ ᱡᱟᱹᱯᱤᱫ ᱢᱮ᱾ ᱵᱟᱯᱮ ᱤᱫᱤᱭᱤᱧᱟ ᱵᱟ? ᱛᱟᱲᱟᱢ ᱛᱮ ᱦᱤᱡᱩᱜ ᱢᱮ, ᱦᱚᱨ ᱪᱮᱫᱟᱜ ᱮᱴᱟᱜ ᱦᱚᱨᱮᱢ ᱟᱹᱜᱩ ᱵᱚᱱᱟ? ᱛᱟᱲᱟᱢ ᱛᱮ ᱦᱤᱡᱩᱜ, ᱟᱞᱮ ᱪᱟᱞᱟᱣ ᱮᱱᱟ᱾ ᱚᱠᱟ ᱥᱮᱱ ᱛᱤᱧ ᱪᱟᱞᱟᱜᱼᱟ? ᱵᱤᱨ ᱵᱤᱨ ᱛᱮ ᱱᱩᱠᱩ ᱦᱟᱸᱜ ᱢᱟᱲᱟᱝ ᱨᱮᱠᱚ ᱥᱮᱴᱮᱨᱚᱜᱼᱟ᱾ ᱵᱟᱝᱟ, ᱡᱟᱦᱟᱸ ᱥᱮᱱ ᱛᱮᱜᱮ ᱛᱟᱲᱟᱢ ᱛᱟᱲᱟᱢ ᱛᱮ ᱨᱮᱦᱚᱸᱧ ᱥᱮᱱᱚᱜᱼᱟ᱾ ᱱᱚᱜᱼᱚᱭ ᱱᱚᱝᱠᱟ ᱛᱮ ᱦᱚᱨᱤᱧ ᱧᱮᱞ ᱧᱟᱢ ᱠᱟᱜᱼᱟ, ᱦᱟᱯᱮᱧ ᱫᱟᱹᱲ ᱞᱮᱜᱮ᱾